ᱛᱚ ᱛᱮᱦᱮᱧ ᱫᱚ ᱱᱟᱦᱟᱜ ᱪᱤᱛᱨᱤ ᱦᱟᱴ ᱧᱮᱧᱮᱞ ᱵᱚ ᱦᱮᱡ ᱟᱠᱟᱱᱟ᱾ ᱫᱮᱞᱟ ᱵᱚ ᱧᱮᱞ ᱞᱮᱜᱮ᱾ ᱟᱨ ᱪᱤᱛᱨᱤ ᱦᱟᱴ ᱱᱚᱣᱟ ᱫᱚ ᱡᱟᱡᱽᱯᱩᱨ ᱰᱤᱥᱴᱨᱤᱠᱴ ᱨᱮᱱᱟᱜ ᱯᱷᱩᱞᱡᱷᱚᱨ ᱠᱷᱚᱱ ᱵᱷᱤᱛᱨᱤ ᱵᱚᱞᱚ ᱠᱟᱛᱮ ᱱᱚᱣᱟ ᱦᱟᱴ ᱫᱚ ᱧᱟᱢᱚᱜᱼᱟ᱾ ᱫᱮᱞᱟ ᱵᱚ ᱱᱚᱣᱟ ᱦᱟᱴ ᱵᱚ ᱮᱠᱥᱯᱞᱳᱨ ᱞᱮᱜᱮ᱾ ᱱᱚᱣᱟ ᱫᱚ ᱱᱟᱦᱟᱜ ᱦᱟᱴ ᱵᱚᱞᱚ ᱜᱚᱫᱚᱜ ᱴᱷᱮᱱ ᱠᱟᱱᱟ᱾ କିମ୍ବା ଅର୍ଶ ରୋଗ, ଆଇଁଷ ରୋଗ ହେଲେ ଆମର ଇ ରସ ଆଜ୍ଞା କାମ ଦବ। ଇଏ ରସ ଆମର 10-12 ᱱᱚᱣᱟ ᱦᱟᱴ ᱨᱮᱫᱚ ᱯᱚᱨᱤᱵᱟ ᱫᱚ ᱟᱹᱰᱤ ᱥᱩᱵᱤᱫᱷᱟ ᱛᱮ ᱧᱟᱢᱚᱜᱼᱟ᱾ କିନ୍ତୁ ହଁ, ଇଏ ଶିଶି ବୋତଲ ଆମର କିଣିଲେ ଆଜ୍ଞା 100। ᱜᱚᱴᱟ ᱯᱟᱲᱟ ᱜᱮ ᱯᱚᱨᱤᱵᱟ ᱜᱮ ᱧᱮᱞᱚᱜ ᱠᱟᱱᱟ᱾ ଟ୍ରାଏଲ୍ କରିବାକୁ ଚାହୁଁଛ, ଲଗେଇକିରି ଦେଖିବାକୁ ଚାହୁଁଛ, ବର୍ତ୍ତମାନ ଆସ, ଲଗେଇକିରି ଟିକେ ଟ୍ରାଏଲ୍ କର। ବାବୁ, ଏ ଦେଖନ୍ତୁ ଆଜ୍ଞା, ଏଇ ଯେ ମୋର ଗୋଟିଏ ଭାଗ ହଉଛି ଆଜ୍ଞା ଛୋଟ, ଏଇଟା ହଉଛି ଡବଲ ଲଗେଇଲେ। ᱜᱚᱴᱟ ᱯᱟᱲᱟ ᱜᱮ ᱯᱚᱨᱤᱵᱟ ᱜᱮ ᱧᱮᱞᱚᱜ ᱠᱟᱱᱟ᱾ ᱯᱚᱨᱤᱵᱟ ᱱᱚᱣᱟ ᱦᱟᱴ ᱨᱮᱫᱚ ᱟᱹᱰᱤ ᱥᱩᱵᱤᱫᱷᱟ ᱛᱮ ᱧᱟᱢᱚᱜᱼᱟ᱾ ହାତରେ, ଅଣ୍ଟାରେ, ବେକରେ, ଦେହରେ, ଯୋଉଠି ପିନ୍ଧିଲେ କାମ, ଗୋଟେ ଲୋକ ପାଇଁ ଗୋଟେ ପିନ୍ଧିବା ଦରକାର। ଅଣ୍ଟା ବଥା ଥିଲେ ଏଟା କାମ ଦଉଛି, ଗୋଡ଼ ବଥା ଥିଲେ ଏଟା କାମ ଦଉଛି। ᱱᱚᱣᱟ ᱨᱟᱥᱛᱟ ᱨᱟᱥᱛᱟ ᱛᱮᱜᱮ ᱠᱚ ᱦᱟᱴ ᱟᱠᱟᱜᱼᱟ᱾ ଗ୍ୟାଷ୍ଟ୍ରିକ୍ ରୋଗ, ବ୍ଲଡ୍ ପ୍ରେସର, ᱛᱚ ᱱᱚᱣᱟ ᱫᱚ ᱪᱟᱹᱥᱤ ᱦᱟᱴ ᱠᱟᱱᱟ᱾ ᱱᱚᱣᱟ ᱥᱩᱨ ᱥᱩᱯᱩᱨ ᱠᱚᱨᱮᱱ ᱪᱤᱛᱨᱤ, ᱜᱚᱵᱚᱨᱫᱷᱚᱱᱯᱩᱨ, ᱴᱩᱞᱠᱟᱱᱤ, ᱱᱤᱭᱟᱹ ᱮᱨᱤᱭᱟ ᱨᱮᱱ ᱦᱚᱲ ᱱᱚᱣᱟ ᱦᱟᱴ ᱨᱮᱠᱚ ᱦᱟᱴᱚᱜᱼᱟ᱾ ᱛᱚ ᱱᱤᱱᱟᱹᱜ ᱥᱮᱬᱟ ᱫᱷᱟᱨᱟ ᱨᱮᱜᱮ ᱪᱤᱛᱨᱤ ᱦᱟᱴ ᱫᱚ ᱱᱟᱦᱟᱜ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱨᱮᱫᱚ ᱦᱟᱺᱰᱤ ᱵᱷᱟᱹᱴᱤ ᱠᱚ ᱢᱮᱱᱟᱜᱼᱟ᱾ ᱦᱟᱱᱮ ᱦᱟᱱᱛᱮ ᱫᱷᱟᱹᱨᱤᱡ ᱢᱮᱱᱟᱜᱼᱟ ᱦᱟᱴ ᱫᱚ ᱱᱟᱦᱟᱜ᱾ ᱦᱟᱱᱮ ᱧᱮᱞᱚᱜ ᱠᱟᱱᱟ ᱚᱱᱛᱮ ᱨᱮᱫᱚ ᱥᱤᱢ ᱛᱩᱯᱩᱫ ᱠᱚ ᱟᱨ ᱮᱴᱟᱜ ᱮᱴᱟᱜᱟᱜ ᱠᱚ ᱢᱮᱱᱟᱜᱼᱟ᱾ ᱛᱚ ᱱᱚᱣᱟ ᱫᱚ ᱱᱟᱦᱟᱜ ᱨᱟᱥᱛᱟ ᱠᱟᱱᱟ᱾